ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱦᱚᱞᱟ ᱢᱤᱫᱴᱟᱝ ᱜᱩᱜᱩᱞ ᱛᱚᱨᱡᱚᱢᱟ ᱤᱫᱤ ᱠᱟᱛᱮ, ᱢᱮᱱᱫᱚ ᱜᱩᱜᱩᱞ ᱴᱨᱟᱱᱥᱞᱮᱴ ᱤᱫᱤ ᱠᱟᱛᱮ ᱢᱤᱫᱴᱟᱝ ᱵᱷᱤᱰᱤᱭᱳ ᱞᱤᱧ ᱵᱮᱱᱟᱣ ᱞᱮᱜᱼᱟ᱾ ᱚᱱᱟ ᱵᱷᱤᱰᱤᱭᱳ ᱨᱮ ᱴᱚᱯᱤᱠ ᱫᱚ ᱛᱟᱦᱮᱸ ᱠᱟᱱᱟ ᱡᱮ ᱚᱱᱟ ᱜᱩᱜᱩᱞ ᱛᱚᱨᱡᱚᱢᱟ ᱨᱮ ᱟᱵᱚ ᱡᱟᱦᱟᱸ ᱥᱟᱱᱛᱟᱲᱤ ᱚᱞᱪᱤᱠᱤ ᱚᱯᱥᱚᱱ ᱛᱟᱦᱮᱸ ᱠᱟᱱᱟ, ᱱᱤᱛᱚᱜ ᱚᱱᱟ ᱦᱟᱴᱟᱣ ᱠᱟᱱᱟ ᱟᱨ ᱞᱟᱴᱤᱱ ᱥᱩᱢᱩᱝ ᱜᱮ ᱢᱮᱱᱟᱜᱼᱟ᱾ ᱚᱱᱟ ᱪᱮᱫ ᱞᱮᱠᱟᱨᱮ ᱟᱨ ᱫᱚᱥᱟᱨ ᱵᱚᱱ ᱨᱤᱠᱟᱵᱷᱟᱨᱤ ᱫᱟᱲᱮᱭᱟᱜᱼᱟ, ᱵᱟᱝᱠᱷᱟᱱ ᱫᱚ ᱨᱤᱴᱟᱨᱱ ᱫᱟᱲᱮᱭᱟᱜᱼᱟ, ᱟᱨ ᱚᱱᱟᱜᱮ ᱪᱮᱫ ᱞᱮᱠᱟ ᱯᱷᱟᱭᱫᱟ ᱵᱚᱱ ᱩᱴᱷᱟᱹᱣ ᱫᱟᱲᱮᱭᱟᱜᱼᱟ, ᱚᱱᱟ ᱤᱫᱤ ᱠᱟᱛᱮ ᱢᱤᱫᱴᱟᱝ ᱵᱷᱤᱰᱤᱭᱳ ᱞᱤᱧ ᱵᱮᱱᱟᱣ ᱞᱮᱜᱼᱟ᱾ ᱢᱮᱱᱠᱷᱟᱱ ᱚᱱᱟ ᱵᱷᱤᱰᱤᱭᱳ ᱠᱟᱹᱴᱤᱡ ᱡᱤᱞᱤᱧ ᱜᱮ ᱛᱟᱦᱮᱸ ᱠᱟᱱᱟ, ᱚᱱᱟ ᱠᱷᱟᱹᱛᱤᱨ ᱦᱚᱲ ᱵᱟᱠᱚ ᱧᱮᱞ ᱯᱩᱨᱟᱹᱣ ᱞᱮᱜᱼᱟ ᱢᱩᱪᱟᱹᱫ ᱫᱷᱟᱹᱵᱤᱡ᱾ ᱢᱩᱪᱟᱹᱫ ᱨᱮᱜᱮ ᱡᱷᱚᱛᱚ ᱯᱨᱚᱥᱮᱥ ᱟᱨ ᱵᱟᱝᱠᱷᱟᱱ ᱥᱴᱮᱯ ᱞᱤᱧ ᱞᱟᱹᱭ ᱞᱮᱫ ᱛᱟᱦᱮᱸᱫ, ᱟᱨ ᱚᱸᱰᱮ ᱫᱷᱟᱹᱵᱤᱡ ᱵᱟᱠᱚ ᱧᱮᱞ ᱥᱮᱴᱮᱨ ᱞᱮᱫ ᱠᱷᱟᱹᱛᱤᱨ ᱚᱱᱟ ᱵᱷᱤᱰᱤᱭᱳ ᱨᱮ ᱟᱹᱰᱤᱜᱟᱱ ᱠᱚ ᱠᱚᱢᱮᱱᱴ ᱠᱮᱜᱼᱟ ᱡᱮ, "ᱫᱟᱫᱟ, ᱱᱚᱣᱟ ᱚᱯᱥᱚᱱ ᱜᱮ ᱵᱟᱭ ᱦᱤᱡᱩᱜ ᱠᱟᱱᱟ᱾" ᱛᱚ ᱚᱱᱟ ᱜᱮᱛᱚᱞᱤᱧ ᱢᱮᱛᱟ ᱯᱮ ᱠᱟᱱᱟ, ᱟᱯᱮ ᱵᱷᱤᱰᱤᱭᱳ ᱢᱩᱪᱟᱹᱫ ᱫᱷᱟᱹᱵᱤᱡ ᱵᱟᱯᱮ ᱧᱮᱞᱮᱫ ᱠᱷᱟᱹᱛᱤᱨ ᱟᱨ ᱚᱱᱟ ᱠᱷᱟᱹᱛᱤᱨ ᱚᱱᱟ ᱡᱤᱱᱤᱥᱴᱟ ᱵᱟᱯᱮ ᱵᱩᱡᱷᱟᱹᱣ ᱫᱟᱲᱮᱭᱟᱜ ᱠᱟᱱᱟ᱾ ᱛᱚ ᱫᱮᱞᱟ ᱵᱚᱱ ᱚᱱᱟ ᱤᱫᱤ ᱠᱟᱛᱮ ᱠᱟᱹᱴᱤᱡ ᱱᱚᱣᱟ ᱥᱚᱨᱴᱠᱟᱴ ᱨᱮ ᱚᱱᱟ ᱵᱷᱤᱰᱤᱭᱳ ᱵᱚᱱ ᱵᱮᱱᱟᱣᱟ, ᱟᱨ ᱚᱱᱟ ᱤᱫᱤ ᱠᱟᱛᱮ ᱜᱮ ᱯᱩᱨᱟᱹ ᱪᱮᱫ ᱞᱮᱠᱟᱨᱮ ᱟᱯᱮᱭᱟᱜ ᱯᱨᱚᱵᱞᱮᱢ ᱥᱚᱢᱟᱫᱷᱟᱱᱚᱜᱼᱟ, ᱚᱱᱟᱜᱤᱧ ᱞᱟᱹᱭ ᱟᱯᱮᱭᱟ᱾ ᱛᱚ ᱚᱱᱟ ᱫᱮᱞᱟ ᱵᱚᱱ ᱚᱱᱟ ᱜᱩᱜᱩᱞ ᱛᱚᱨᱡᱚᱢᱟ ᱟᱨ ᱵᱟᱝᱠᱷᱟᱱ ᱜᱩᱜᱩᱞ ᱴᱨᱟᱱᱥᱞᱮᱴ ᱮᱯᱞᱤᱠᱮᱥᱚᱱ ᱨᱮᱜᱮ ᱚᱱᱟ ᱤᱫᱤ ᱠᱟᱛᱮ ᱠᱟᱹᱴᱤᱡ ᱵᱚᱱ ᱧᱮᱞ ᱞᱮᱜᱮ, ᱛᱚ ᱪᱮᱫ ᱞᱮᱠᱟᱨᱮ ᱫᱩᱥᱨᱟᱹ ᱦᱮᱡ ᱨᱩᱣᱟᱹᱲᱚᱜᱼᱟ᱾ ᱛᱚ ᱫᱮᱞᱟ ᱵᱚᱱ ᱚᱱᱟᱜᱮ ᱠᱟᱹᱴᱤᱡ ᱵᱚᱱ ᱧᱮᱞ ᱥᱟᱸᱜᱮ ᱞᱮᱜᱮ᱾ ᱛᱚ ᱚᱱᱟ ᱪᱮᱫ ᱞᱮᱠᱟ ᱦᱩᱭᱩᱜ ᱠᱟᱱᱟ, ᱚᱱᱟ ᱞᱟᱹᱜᱤᱫ ᱛᱮᱜᱮ ᱟᱯᱮ ᱜᱩᱜᱩᱞ ᱨᱮ ᱰᱟᱭᱨᱮᱠᱴ ᱥᱟᱨᱪ ᱛᱟᱵᱚᱱ ᱯᱮ, ᱵᱟᱝᱠᱷᱟᱱ ᱠᱨᱳᱢ ᱵᱨᱟᱣᱡᱟᱨ ᱳᱯᱮᱱ ᱯᱮ᱾ ᱚᱱᱟ ᱠᱨᱳᱢ ᱵᱨᱟᱣᱡᱟᱨ ᱨᱮ ᱪᱟᱞᱟᱣ ᱠᱟᱛᱮ ᱚᱱᱟ ᱜᱩᱜᱩᱞ ᱨᱮ ᱰᱟᱭᱨᱮᱠᱴ ᱥᱟᱨᱪ ᱯᱮ ᱜᱩᱜᱩᱞ ᱴᱨᱟᱱᱥᱞᱮᱴ᱾ ᱜᱩᱜᱩᱞ ᱴᱨᱟᱱᱥᱞᱮᱴ ᱥᱟᱨᱪ ᱯᱮ᱾ ᱜᱩᱜᱩᱞ ᱴᱨᱟᱱᱥᱞᱮᱴ ᱯᱮ ᱥᱟᱨᱪ ᱞᱮᱠᱷᱟᱱ ᱛᱚ ᱧᱮᱞ ᱯᱮ, ᱱᱚᱰᱮ ᱯᱷᱟᱥᱴ ᱨᱮ ᱚᱱᱟ ᱜᱩᱜᱩᱞ ᱴᱨᱟᱱᱥᱞᱮᱴ ᱛᱮᱫ ᱜᱮ ᱦᱤᱡᱩᱜ ᱠᱟᱱᱟ᱾ ᱱᱚᱰᱮ ᱟᱯᱮ ᱧᱮᱞ ᱫᱟᱲᱮᱭᱟᱜ ᱠᱟᱱᱟ ᱯᱮ, ᱟᱨ ᱡᱩᱫᱤ ᱟᱯᱮ ᱢᱤᱫᱴᱟᱝ ᱤᱝᱞᱤᱥ ᱯᱮ ᱪᱩᱡᱮᱜᱼᱟ ᱱᱚᱣᱟ ᱫᱷᱟᱨᱮ ᱨᱮ, ᱛᱚ ᱤᱝᱞᱤᱥ ᱯᱮ ᱪᱩᱡᱮᱜᱼᱟ ᱟᱨ ᱱᱚᱣᱟ ᱡᱚᱡᱚᱢ ᱯᱟᱦᱴᱟ ᱨᱮ ᱡᱩᱫᱤ ᱟᱵᱚ ᱥᱟᱱᱛᱟᱲᱤ ᱵᱚᱱ ᱥᱟᱨᱪᱟ, ᱦᱮᱸ ᱥᱮ ᱵᱟᱝ, ᱥᱟᱱᱛᱟᱲᱤ, ᱥᱟᱱᱛᱟᱲᱤ ᱥᱟᱨᱪ ᱞᱮᱠᱷᱟᱱ ᱚᱱᱞᱤ ᱥᱟᱱᱛᱟᱲᱤ ᱞᱟᱴᱤᱱ ᱜᱮ ᱦᱤᱡᱩᱜ ᱠᱟᱱᱟ, ᱢᱮᱱᱠᱷᱟᱱ ᱥᱟᱱᱛᱟᱲᱤ ᱚᱞᱪᱤᱠᱤ ᱵᱟᱭ ᱦᱤᱡᱩᱜ ᱠᱟᱱᱟ᱾ ᱛᱚ ᱱᱚᱜᱼᱚ ᱱᱟ ᱜᱮ ᱪᱮᱫ ᱞᱮᱠᱟᱨᱮ ᱟᱵᱚ ᱵᱚᱱ ᱥᱚᱨᱴ ᱟᱣᱩᱴᱟ, ᱛᱚ ᱱᱚᱣᱟ ᱪᱮᱫ ᱞᱮᱠᱟᱨᱮ ᱟᱯᱮᱭᱟᱜ ᱯᱨᱚᱵᱞᱮᱢ ᱫᱩᱨᱚᱜᱼᱟ, ᱛᱚ ᱱᱚᱣᱟ ᱜᱮ ᱫᱮᱞᱟ ᱵᱚᱱ ᱠᱟᱹᱴᱤᱡ ᱟᱨ ᱢᱟᱲᱟᱝ ᱥᱮᱱ ᱵᱚᱱ ᱧᱮᱞ ᱞᱮᱠᱷᱟᱱ ᱵᱟᱲᱟᱭ ᱫᱟᱲᱮᱭᱟᱜᱼᱟ ᱵᱚᱱ᱾ ᱛᱚ ᱡᱚᱠᱷᱚᱱ ᱟᱵᱚ ᱥᱟᱱᱛᱟᱲᱤ ᱞᱟᱴᱤᱱ ᱵᱚᱱ ᱮᱢᱮᱜᱼᱟ, ᱡᱩᱫᱤ ᱡᱟᱦᱟᱱᱟᱜ ᱚᱞᱮᱜᱼᱟ ᱵᱚᱱ, I am going ᱚᱞᱚᱜ ᱠᱟᱱᱟ, I am going ᱚᱞ ᱞᱮᱠᱷᱟᱱ ᱫᱚ, ᱛᱚ ᱱᱚᱰᱮ ᱢᱟ ᱤᱧ ᱪᱟᱞᱟᱜ ᱠᱟᱱᱟ, ᱛᱚ ᱱᱚᱜᱼᱚ ᱱᱚᱝᱠᱟ ᱤᱧ ᱪᱟᱞᱟᱜ ᱠᱟᱱᱟ, ᱛᱚ ᱱᱚᱜᱼᱚ ᱱᱚᱝᱠᱟ ᱚᱞᱚᱜ ᱠᱟᱱᱟ᱾ ᱛᱚ ᱱᱚᱣᱟ ᱫᱚ ᱞᱟᱴᱤᱱ ᱡᱮᱦᱮᱛᱩ ᱦᱩᱭᱩᱜ ᱠᱟᱱᱟ, ᱟᱵᱚ ᱥᱟᱱᱛᱟᱲ ᱛᱮ ᱵᱟᱝ ᱦᱤᱡᱩᱜ ᱠᱟᱱᱟ᱾ ᱟᱨ ᱱᱚᱣᱟ ᱥᱟᱱᱛᱟᱲ ᱛᱮ ᱪᱮᱫ ᱞᱮᱠᱟ ᱛᱮᱵᱚᱱ ᱦᱮᱡ ᱦᱚᱪᱚᱭᱟ, ᱚᱱᱟ ᱞᱟᱹᱜᱤᱫ ᱛᱮᱜᱮ ᱟᱨ ᱞᱟᱛᱟᱨ ᱥᱮᱫ ᱨᱮ ᱥᱠᱨᱚᱞ ᱰᱟᱣᱩᱱ ᱯᱮ, ᱞᱟᱛᱟᱨ ᱥᱮᱫ ᱨᱮ ᱧᱮᱞ ᱯᱮ, ᱚᱱᱟ ᱟᱨ ᱢᱤᱫᱴᱤᱡ ᱞᱤᱝᱠ ᱮᱢᱟ ᱠᱚ, ᱜᱩᱜᱩᱞ ᱴᱨᱟᱱᱥᱞᱮᱴ ᱢᱮᱱᱛᱮ ᱚᱞ ᱟᱠᱟᱱᱟ, ᱦᱮᱸ ᱥᱮ ᱵᱟᱝ? ᱛᱚ ᱱᱚᱰᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱱᱚᱰᱮ ᱚᱱᱟ ᱚᱞ ᱟᱠᱟᱱᱟ, ᱚᱱᱟ ᱨᱮ ᱠᱞᱤᱠ ᱛᱟᱵᱚᱱ ᱯᱮ, ᱜᱩᱜᱩᱞ ᱴᱨᱟᱱᱥᱞᱮᱴ ᱨᱮ ᱠᱞᱤᱠ ᱯᱮ᱾ ᱛᱚ ᱚᱱᱟ ᱜᱩᱜᱩᱞ ᱴᱨᱟᱱᱥᱞᱮᱴ ᱨᱮᱯᱮ ᱠᱞᱤᱠ ᱞᱮᱠᱷᱟᱱ ᱫᱚ ᱱᱚᱝᱠᱟ ᱦᱤᱡᱩᱜᱼᱟ᱾ ᱛᱚ ᱱᱚᱰᱮ ᱧᱮᱞ ᱯᱮ, ᱱᱚᱣᱟ ᱫᱚ ᱪᱮᱫ ᱞᱮᱠᱟ ᱛᱟᱦᱮᱸ ᱠᱟᱱᱟ ᱚᱱᱠᱟ ᱜᱮ, ᱢᱟᱲᱟᱝ ᱡᱮᱞᱮᱠᱟ ᱚᱞᱪᱤᱠᱤ ᱥᱟᱱᱛᱟᱲᱤ ᱦᱚᱸ ᱢᱮᱱᱟᱜᱼᱟ, ᱥᱟᱱᱛᱟᱲᱤ ᱚᱞᱪᱤᱠᱤ ᱦᱚᱸ ᱢᱮᱱᱟᱜᱼᱟ, ᱛᱚ ᱡᱷᱚᱛᱚ ᱞᱟᱴᱤᱱ ᱦᱚᱸ ᱢᱮᱱᱟᱜᱼᱟ, ᱡᱷᱚᱛᱚᱣᱟᱜ ᱢᱮᱱᱟᱜᱼᱟ᱾ ᱛᱚ ᱱᱤᱛᱚᱜ ᱱᱚᱜᱼᱚᱭ ᱧᱮᱞ ᱯᱮ, ᱪᱮᱫ ᱞᱮᱠᱟᱨᱮ ᱟᱯᱮ ᱱᱚᱰᱮ ᱯᱮ ᱪᱩᱡᱽ ᱫᱟᱲᱮᱭᱟᱜᱼᱟ᱾ ᱡᱮᱦᱮᱛᱩ ᱟᱹᱞᱤᱧ ᱯᱩᱨᱵᱚ ᱨᱮ ᱟᱹᱞᱤᱧ ᱞᱤᱧ ᱥᱟᱨᱪ ᱞᱮᱫ ᱛᱟᱦᱮᱸᱫ, ᱚᱱᱟ ᱠᱷᱟᱹᱛᱤᱨ ᱱᱚᱰᱮ ᱫᱮᱠᱷᱟᱣᱮᱫᱼᱟ, ᱢᱮᱱᱠᱷᱟᱱ ᱟᱯᱮ ᱴᱷᱮᱱ ᱫᱚ ᱦᱟᱸᱜ ᱵᱟᱭ ᱫᱮᱠᱷᱟᱣᱟ᱾ ᱚᱱᱟ ᱞᱟᱹᱜᱤᱫ ᱛᱮ ᱧᱮᱞ ᱯᱮ, ᱪᱚᱴ ᱨᱮ ᱚᱱᱟ ᱮᱨᱳ ᱰᱟᱣᱩᱱ ᱵᱚᱴᱚᱢ ᱞᱮᱠᱟ ᱢᱮᱱᱟᱜ ᱫᱚ, ᱤᱝᱞᱤᱥ ᱚᱞ ᱟᱠᱟᱱ ᱫᱚ, ᱤᱝᱞᱤᱥ ᱥᱟᱭᱤᱰ ᱨᱮ ᱚᱱᱟ ᱚᱸᱰᱮ ᱮᱨᱳ ᱰᱟᱣᱩᱱ ᱵᱚᱴᱚᱢ, ᱚᱱᱟ ᱨᱮᱯᱮ ᱠᱞᱤᱠ ᱞᱮᱠᱷᱟᱱ ᱛᱚ ᱱᱚᱰᱮ ᱥᱟᱨᱪ ᱠᱤᱵᱳᱨᱰ ᱦᱤᱡᱩᱜᱼᱟ, ᱚᱸᱰᱮ ᱥᱟᱱᱛᱟᱲᱤ ᱥᱟᱨᱪ ᱯᱮ᱾ ᱥᱟᱱᱛᱟᱲᱤ ᱥᱟᱨᱪ ᱞᱮᱠᱷᱟᱱ ᱧᱮᱞ ᱯᱮ, ᱥᱟᱱᱛᱟᱲᱤ ᱞᱟᱴᱤᱱ ᱦᱤᱡᱩᱜ ᱠᱟᱱᱟ, ᱚᱞᱪᱤᱠᱤ ᱦᱚᱸ ᱦᱤᱡᱩᱜ ᱠᱟᱱᱟ, ᱛᱚ ᱵᱟᱱᱟᱨ ᱦᱤᱡᱩᱜ ᱠᱟᱱᱟ᱾ ᱛᱚ ᱱᱤᱛᱚᱜ ᱚᱱᱟ ᱟᱯᱮ ᱱᱚᱰᱮ ᱠᱷᱚᱱ ᱟᱯᱮ ᱯᱷᱟᱭᱫᱟ ᱯᱮ ᱩᱴᱷᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱱᱚᱣᱟ ᱢᱟ ᱦᱟᱸᱜ ᱟᱯᱮ ᱢᱤᱫᱴᱟᱝ ᱯᱨᱚᱵᱞᱮᱢ ᱯᱮ ᱵᱩᱡᱷᱟᱹᱣᱟ, ᱱᱚᱣᱟ ᱣᱮᱵ ᱵᱨᱟᱣᱡᱟᱨ ᱨᱮ ᱵᱟᱝᱠᱷᱟᱱ ᱫᱚ ᱵᱨᱟᱣᱡᱤᱝ ᱪᱟᱞᱟᱣ ᱠᱟᱛᱮ ᱚᱸᱰᱮ ᱠᱷᱚᱱ ᱯᱮ ᱥᱟᱨᱪ ᱮᱜᱼᱟ᱾ ᱛᱚ ᱱᱚᱣᱟ ᱠᱟᱛᱷᱟ ᱫᱚ ᱵᱟᱝ, ᱟᱯᱮ ᱦᱚᱸ ᱱᱚᱣᱟ ᱨᱮᱱᱟᱜ ᱮᱯᱞᱤᱠᱮᱥᱚᱱ ᱦᱚᱸᱧ ᱤᱱᱥᱴᱚᱞ ᱠᱟᱛᱮᱧ ᱫᱮᱠᱷᱟᱣ ᱟᱯᱮᱭᱟ, ᱟᱯᱮᱭᱟᱜ ᱯᱷᱳᱱ ᱨᱮ ᱪᱮᱫ ᱞᱮᱠᱟ ᱱᱚᱣᱟ ᱯᱮ ᱤᱱᱥᱴᱚᱞ ᱫᱟᱲᱮᱭᱟᱜᱼᱟ᱾ ᱛᱚ ᱱᱚᱣᱟ ᱯᱷᱤᱪᱟᱨ ᱜᱮ ᱟᱯᱮᱭᱟᱜ ᱢᱳᱵᱟᱭᱤᱞ ᱨᱮ ᱤᱱᱥᱴᱚᱞ ᱠᱟᱛᱮ ᱚᱱᱟ ᱜᱩᱜᱩᱞ ᱴᱨᱟᱱᱥᱞᱮᱴ ᱨᱮᱧ ᱫᱮᱠᱷᱟᱣ ᱟᱯᱮᱭᱟ᱾ ᱛᱚ ᱚᱱᱟ ᱞᱟᱹᱜᱤᱫ ᱟᱨ ᱫᱷᱳᱨᱡᱚ ᱫᱚᱦᱚᱭ ᱯᱮ, ᱤᱧ ᱦᱟᱸᱜ ᱤᱧ ᱞᱟᱹᱭ ᱟᱯᱮ ᱠᱟᱱᱟ ᱪᱮᱫ ᱞᱮᱠᱟ ᱚᱱᱟ ᱨᱮᱱᱟᱜ ᱥᱴᱮᱯ ᱵᱟᱭ ᱥᱴᱮᱯ᱾ ᱴᱷᱤᱠ ᱜᱮᱭᱟ, ᱱᱚᱰᱮ ᱟᱹᱞᱤᱧ ᱚᱞᱪᱤᱠᱤ ᱞᱤᱧ ᱥᱤᱞᱮᱠᱥᱚᱱ ᱠᱮᱜᱼᱟ᱾ ᱛᱚ ᱱᱚᱰᱮ ᱡᱮᱦᱮᱛᱩ ᱟᱹᱞᱤᱧ ᱟᱭ ᱮᱢ ᱜᱳᱭᱤᱝ ᱞᱤᱧ ᱚᱞᱮᱜᱼᱟ, ᱟᱭ ᱮᱢ ᱜᱳᱭᱤᱝ ᱞᱤᱧ ᱚᱞᱮᱜᱼᱟ ᱱᱚᱰᱮ, ᱟᱭ ᱮᱢ ᱜᱳᱭᱤᱝ, ᱧᱮᱞ ᱯᱮ ᱱᱚᱰᱮ ᱚᱴᱳᱢᱮᱴᱤᱠᱞᱤ ᱚᱞᱚᱜ ᱠᱟᱱᱟ ᱤᱧ ᱫᱚ, ᱤᱧ ᱫᱚ ᱵᱟᱭ ᱚᱞ ᱯᱩᱨᱟᱹᱣ ᱞᱮᱱᱟ᱾ ᱨᱟᱡᱩ ᱜᱳᱭᱤᱝ ᱴᱩ ᱥᱠᱩᱞ ᱤᱧ ᱚᱞ ᱠᱮᱜᱼᱟ, I am going to school, ᱤᱧ ᱱᱚᱣᱟ ᱞᱟᱹᱜᱤᱫ ᱤᱧ ᱥᱮᱱᱚᱜ ᱠᱟᱱᱟ᱾ ᱛᱚ ᱱᱚᱣᱟ ᱟᱹᱰᱤ ᱮᱴᱟᱜ ᱜᱮ ᱚᱰᱚᱠ ᱮᱱᱟ, ᱤᱧ ᱱᱚᱣᱟ ᱞᱟᱹᱜᱤᱫ ᱤᱧ ᱪᱟᱞᱟᱜ ᱠᱟᱱᱟ᱾ ᱛᱚ ᱦᱚᱞᱟ ᱜᱤᱧ ᱧᱮᱞᱮᱫ ᱛᱟᱦᱮᱸᱫ, ᱦᱚᱞᱟ ᱜᱮ ᱴᱷᱤᱠ ᱜᱮ ᱚᱰᱚᱠᱚᱜ ᱠᱟᱱ ᱛᱟᱦᱮᱸᱫ, ᱤᱧ ᱟᱥᱲᱟᱧ ᱥᱮᱱᱚᱜ ᱠᱟᱱᱟ, ᱱᱚᱝᱠᱟ ᱚᱰᱚᱠ ᱠᱟᱱ ᱛᱟᱦᱮᱸᱫ, ᱢᱮᱱᱠᱷᱟᱱ ᱛᱮᱦᱮᱧ ᱛᱮᱜᱮ ᱚᱱᱟ ᱪᱮᱧᱡᱽ ᱮᱱᱟ᱾ ᱛᱚ ᱪᱮᱫ ᱠᱷᱟᱹᱛᱤᱨ ᱱᱚᱣᱟ ᱴᱷᱤᱠ ᱥᱮ ᱵᱟᱝ ᱰᱮᱵᱷᱞᱚᱯ ᱠᱟᱱᱟ? ᱟᱨ ᱱᱚᱣᱟ ᱢᱟ AI ᱢᱟᱫᱽᱫᱷᱚᱢ ᱛᱮ ᱴᱨᱟᱱᱥᱞᱮᱴᱚᱜ ᱠᱟᱱᱟ, AI ᱡᱟᱦᱟᱸᱭ ᱟᱡ ᱮ ᱴᱨᱟᱱᱥᱞᱮᱴ ᱮᱜᱼᱟ, ᱚᱱᱟ ᱢᱟᱫᱽᱫᱷᱚᱢ ᱛᱮ ᱴᱨᱟᱱᱥᱞᱮᱴᱚᱜ ᱠᱟᱱᱟ᱾ ᱫᱩᱥᱨᱟᱹ ᱱᱚᱣᱟ ᱤᱫᱤ ᱠᱟᱛᱮ ᱪᱟᱹᱞᱩ ᱠᱟᱱᱟ, ᱟᱨ ᱩᱥᱟᱹᱨᱟ ᱫᱷᱟᱨᱟ ᱜᱮ ᱱᱟᱦᱟᱜ ᱟᱨ ᱵᱟᱝᱠᱷᱟᱱ ᱞᱚᱜᱚᱱ ᱫᱷᱟᱨᱟ ᱜᱮ ᱱᱚᱣᱟ ᱫᱩᱥᱨᱟᱹ ᱟᱯᱰᱮᱴ ᱠᱟᱛᱮ ᱦᱤᱡᱩᱜᱼᱟ᱾ ᱛᱚ ᱚᱱᱟ ᱠᱷᱟᱹᱛᱤᱨ ᱦᱟᱸᱰᱮ ᱮᱯᱞᱤᱠᱮᱥᱚᱱ ᱠᱷᱚᱱ ᱫᱚ ᱦᱟᱭᱤᱰ ᱠᱟᱱᱟ᱾ ᱟᱨ ᱚᱱᱟ ᱞᱟᱹᱜᱤᱫ ᱛᱮ ᱟᱯᱮ ᱦᱚᱸᱧ ᱱᱮᱦᱚᱨ ᱯᱮᱭᱟ, ᱟᱨ ᱟᱞᱚᱯᱮ ᱤᱭᱟᱹᱜ ᱛᱟᱵᱚᱱᱟ᱾ ᱱᱚᱣᱟ ᱵᱚᱦᱩᱛ ᱡᱚᱞᱫᱤ ᱟᱨᱦᱚᱸ ᱱᱟᱦᱟᱜ ᱱᱮᱠᱥᱴ ᱟᱯᱰᱮᱴ ᱠᱟᱛᱮ ᱦᱤᱡᱩᱜᱼᱟ᱾ ᱟᱨ ᱚᱱᱟ ᱢᱟᱦᱟ ᱨᱮ ᱟᱨ ᱠᱟᱹᱴᱤᱡ ᱤᱧ ᱞᱟᱹᱭ ᱟᱯᱮ ᱠᱟᱱᱟ᱾ ᱛᱚ ᱱᱤᱛᱚᱜ ᱚᱱᱟ ᱪᱮᱫ ᱞᱮᱠᱟᱛᱮ ᱟᱯᱮᱭᱟᱜ ᱢᱳᱵᱟᱭᱤᱞ ᱨᱮ ᱤᱱᱥᱴᱚᱞ ᱟᱯᱮ, ᱛᱚ ᱱᱚᱣᱟ ᱪᱮᱫ ᱞᱮᱠᱟ ᱨᱮᱯᱮ ᱤᱱᱥᱴᱚᱞᱟ? ᱛᱚ ᱚᱱᱟ ᱞᱟᱹᱜᱤᱫ ᱛᱮᱠᱷᱟᱱ ᱫᱚ ᱛᱚ ᱱᱚᱰᱮ ᱵᱨᱟᱣᱡᱟᱨ ᱨᱮ ᱢᱮᱱᱟᱜ ᱫᱚ ᱪᱚᱴ ᱨᱮ ᱛᱷᱨᱤ ᱰᱚᱴ ᱢᱮᱱᱟᱜᱼᱟ᱾ ᱡᱩᱫᱤ ᱟᱯᱮ ᱠᱨᱳᱢ ᱨᱮᱯᱮ ᱳᱯᱮᱱ ᱟᱠᱟᱫ ᱠᱷᱟᱱ ᱛᱷᱨᱤ ᱰᱚᱴ ᱢᱮᱱᱟᱜᱼᱟ, ᱟᱨ ᱡᱩᱫᱤ ᱯᱷᱟᱭᱟᱨᱯᱷᱚᱠᱥ ᱠᱤ ᱵᱟᱝᱠᱷᱟᱱ ᱫᱚ ᱟᱨ ᱮᱴᱟᱜ ᱨᱮ ᱞᱟᱛᱟᱨ ᱥᱮᱫ ᱨᱮ ᱫᱮᱠᱷᱟᱣ ᱚᱱᱟ ᱛᱷᱨᱤ ᱰᱚᱴ, ᱛᱷᱨᱤ ᱰᱚᱴ ᱯᱮ ᱠᱞᱤᱠ ᱞᱮᱠᱷᱟᱱ ᱟᱨ ᱱᱚᱝᱠᱟ ᱦᱤᱡᱩᱜᱼᱟ᱾ ᱱᱚᱝᱠᱟ ᱦᱮᱡ ᱞᱮᱱᱠᱷᱟᱱ ᱧᱮᱞ ᱯᱮ, ᱱᱚᱰᱮ ᱯᱮ ᱧᱮᱞ ᱫᱟᱲᱮᱭᱟᱜᱼᱟ ᱮᱰ ᱴᱩ ᱦᱳᱢ ᱥᱠᱨᱤᱱ ᱢᱤᱫᱴᱟᱝ ᱚᱯᱥᱚᱱ ᱢᱮᱱᱛᱮ ᱛᱟᱦᱮᱸ ᱠᱚᱜᱼᱟ, add to home screen, desktop site ᱪᱮᱛᱟᱱ ᱨᱮ ᱢᱤᱫᱴᱟᱝ ᱮᱰ ᱴᱩ ᱦᱳᱢ ᱥᱠᱨᱤᱱ ᱛᱟᱦᱮᱱᱟ᱾ ᱛᱚ ᱚᱱᱟᱨᱮ ᱠᱞᱤᱠ ᱞᱮᱠᱷᱟᱱ ᱛᱚ ᱱᱚᱰᱮ ᱥᱤᱫᱷᱟᱹ ᱚᱞᱮᱜᱼᱟ ᱤᱱᱥᱴᱚᱞ, ᱦᱮᱸ ᱥᱮ ᱵᱟᱝ? ᱛᱚ ᱱᱚᱰᱮ ᱥᱤᱫᱷᱟᱹ ᱤᱱᱥᱴᱚᱞ ᱮ ᱚᱞᱮᱜᱼᱟ᱾ ᱛᱚ ᱚᱱᱟ ᱤᱱᱥᱴᱚᱞ ᱡᱟᱭᱜᱟ ᱨᱮ ᱠᱞᱤᱠ ᱯᱮ᱾ ᱛᱚ ᱚᱱᱟ ᱤᱱᱥᱴᱚᱞ ᱨᱮᱯᱮ ᱠᱞᱤᱠ ᱞᱮᱠᱷᱟᱱ ᱟᱯᱮᱭᱟᱜ ᱯᱷᱳᱱ ᱨᱮ ᱤᱱᱥᱴᱚᱞᱚᱜᱼᱟ᱾ ᱢᱮᱱᱫᱚ ᱰᱟᱭᱨᱮᱠᱴᱞᱤ ᱱᱚᱣᱟ ᱜᱩᱜᱩᱞ ᱨᱮ ᱥᱟᱨᱪ ᱠᱚᱫᱚ ᱚᱱᱟ ᱡᱷᱟᱢᱮᱞᱟ ᱵᱟᱝ ᱦᱩᱭᱩᱜᱼᱟ, ᱰᱟᱭᱨᱮᱠᱴᱞᱤ ᱟᱯᱮᱭᱟᱜ ᱯᱷᱳᱱ ᱨᱮ ᱤᱱᱥᱴᱚᱞᱚᱜᱼᱟ᱾ ᱧᱮᱞ ᱯᱮ, ᱚᱴᱳᱢᱮᱴᱤᱠᱞᱤ ᱟᱯ ᱤᱱᱥᱴᱚᱞ ᱚᱞ ᱮᱱᱟ ᱟᱨ ᱚᱱᱟ ᱳᱯᱮᱱ ᱨᱮᱱᱟᱜ ᱯᱚᱯ ᱟᱯ ᱦᱚᱸ ᱦᱮᱡ ᱮᱱᱟ᱾ ᱛᱚ ᱱᱤᱛᱚᱜ ᱟᱹᱞᱤᱧ ᱱᱚᱰᱮ ᱠᱷᱚᱱ ᱰᱟᱭᱨᱮᱠᱴ ᱞᱤᱧ ᱳᱯᱮᱱ ᱫᱟᱲᱮᱭᱟᱜᱼᱟ ᱟᱨ ᱵᱟᱝᱠᱷᱟᱱ ᱫᱚ ᱦᱟᱸᱰᱮ ᱠᱷᱚᱱ ᱞᱤᱧ ᱫᱮᱠᱷᱟᱣ ᱟᱯᱮ ᱠᱟᱱᱟ᱾ ᱛᱚ ᱚᱱᱟ ᱚᱠᱟᱨᱮ ᱤᱱᱥᱴᱚᱞ ᱮᱱᱟ, ᱛᱚ ᱚᱱᱟ ᱧᱮᱞ ᱯᱮ, ᱱᱚᱰᱮ ᱯᱷᱟᱥᱴ ᱨᱮ ᱦᱮᱡ ᱮᱱᱟ᱾ ᱛᱚ ᱱᱤᱛᱚᱜ ᱚᱱᱟ ᱯᱷᱨᱚᱱᱴ ᱥᱮᱫ ᱞᱤᱧ ᱤᱫᱤᱭᱮᱫᱼᱟ᱾ ᱱᱚᱰᱮ ᱧᱮᱞ ᱯᱮ, ᱢᱟᱲᱟᱝ ᱚᱠᱟ ᱤᱱᱥᱴᱚᱞ ᱞᱮᱱ ᱛᱟᱦᱮᱸᱫ ᱜᱩᱜᱩᱞ ᱴᱨᱟᱱᱥᱞᱮᱴ ᱫᱚ ᱱᱚᱣᱟ, ᱚᱱᱟ ᱡᱚᱡᱚᱢ ᱫᱷᱟᱨᱮ ᱢᱮᱱᱟᱜᱼᱟ, ᱞᱮᱸᱜᱟ ᱯᱟᱦᱴᱟ ᱨᱮᱫᱚ ᱱᱚᱜᱼᱚᱭ ᱚᱱᱟ ᱡᱟᱦᱟᱸ ᱵᱨᱟᱣᱡᱟᱨ ᱠᱷᱚᱱ ᱞᱤᱧ ᱤᱱᱥᱴᱚᱞ ᱠᱮᱜᱼᱟ ᱚᱱᱟ᱾ ᱛᱚ ᱚᱱᱟᱜᱮ ᱟᱯᱮ ᱧᱮᱞ ᱯᱮ, ᱱᱚᱣᱟ ᱨᱮ ᱳᱯᱮᱱ ᱠᱟᱛᱮᱧ ᱫᱮᱠᱷᱟᱣ ᱟᱯᱮ ᱠᱟᱱᱟ᱾ ᱱᱚᱣᱟ ᱨᱮᱫᱚ ᱡᱚᱠᱷᱚᱱ ᱟᱹᱞᱤᱧ ᱴᱷᱮᱱ ᱫᱚ ᱥᱟᱱᱛᱟᱲᱤ ᱚᱞᱪᱤᱠᱤ ᱫᱮᱠᱷᱟᱣᱮᱫᱼᱟ, ᱟᱯᱮ ᱴᱷᱮᱱ ᱵᱟᱭ ᱫᱮᱠᱷᱟᱣᱮᱫᱼᱟ᱾ ᱛᱚ ᱱᱚᱰᱮ ᱧᱮᱞ ᱯᱮ, ᱟᱹᱞᱤᱧ ᱴᱷᱮᱱ ᱫᱚ ᱥᱟᱱᱛᱟᱲᱤ ᱚᱞᱪᱤᱠᱤ ᱫᱮᱠᱷᱟᱣᱮᱫᱼᱟ, ᱢᱮᱱᱠᱷᱟᱱ ᱟᱹᱞᱤᱧ ᱟᱯᱰᱮᱴ ᱠᱟᱛᱮ ᱨᱮᱦᱚᱸ ᱥᱟᱱᱛᱟᱲᱤ ᱚᱞᱪᱤᱠᱤ ᱫᱮᱠᱷᱟᱣᱮᱫᱼᱟ, ᱟᱯᱮ ᱴᱷᱮᱱ ᱵᱟᱭ ᱫᱮᱠᱷᱟᱣᱮᱫᱼᱟ᱾ ᱪᱮᱫᱟᱜ ᱥᱮ ᱱᱚᱣᱟ ᱫᱚ ᱛᱤᱱᱟᱹᱜ ᱜᱟᱱ ᱯᱷᱳᱱ ᱨᱮ ᱥᱟᱯᱳᱨᱴᱮᱜᱼᱟ ᱟᱨ ᱛᱤᱱᱟᱹᱜ ᱜᱟᱱ ᱯᱷᱳᱱ ᱨᱮᱪᱚ ᱵᱟᱭ ᱥᱟᱯᱳᱨᱴᱮᱜᱼᱟ᱾ ᱛᱚ ᱚᱱᱟ ᱠᱷᱟᱹᱛᱤᱨ ᱛᱚ ᱟᱹᱞᱤᱧ ᱱᱟᱣᱟ ᱨᱮᱞᱤᱧ ᱳᱯᱮᱱ ᱟᱯᱮ ᱠᱟᱱᱟ, ᱱᱟᱣᱟ ᱦᱚᱸᱞᱤᱧ ᱳᱯᱮᱱ ᱠᱟᱛᱮ ᱞᱤᱧ ᱫᱮᱠᱷᱟᱣ ᱟᱯᱮ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱱᱚᱰᱮ ᱠᱷᱚᱱᱟᱜ ᱟᱯᱮ ᱯᱷᱟᱭᱫᱟ ᱯᱮ ᱩᱴᱷᱟᱹᱣ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝ᱾ ᱱᱚᱣᱟ ᱫᱚ ᱚᱱᱞᱟᱭᱤᱱ ᱢᱟᱫᱽᱫᱷᱚᱢ ᱛᱮᱜᱮ ᱦᱩᱭᱩᱜᱼᱟ, ᱚᱯᱷᱞᱟᱭᱤᱱ ᱛᱮᱫᱚ ᱵᱟᱭ ᱠᱟᱹᱢᱤ᱾